ᱡᱚᱦᱟᱨ ᱜᱮ ᱥᱟᱱᱛᱟᱲᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ᱾ ᱟᱨ ᱛᱮᱦᱮᱧ ᱫᱚ ᱦᱩᱰᱤᱧ ᱵᱟᱵᱟ ᱛᱟᱹᱞᱤᱧ ᱫᱩᱲᱩᱵ ᱟᱠᱟᱱᱟ, ᱦᱮᱸ ᱥᱮ᱾ ᱟᱨ ᱟᱡ ᱢᱟ ᱚᱠᱟᱛᱮ ᱪᱟᱞᱟᱣ ᱞᱮᱱᱟᱭ ᱵᱟᱵᱟ? ᱠᱤᱢᱤ ᱛᱮ ᱪᱟᱞᱟᱣ ᱞᱮᱱᱟᱭ ᱛᱚ, ᱚᱱᱟ ᱠᱷᱟᱹᱛᱤᱨ ᱫᱚᱢᱮ ᱨᱟᱜ ᱮᱫᱟᱭ᱾ ᱟᱬᱜᱚ ᱜᱮ ᱵᱟᱭ ᱟᱬᱜᱚᱱ ᱠᱟᱱᱟ, ᱠᱷᱟᱹᱞᱤ ᱞᱟᱹᱭ ᱫᱟᱭ, "ᱫᱚᱠᱟᱱᱤᱧ ᱪᱟᱞᱟᱜᱼᱟ, ᱫᱚᱠᱟᱱᱤᱧ ᱪᱟᱞᱟᱜᱼᱟ᱾" ᱞᱟᱹᱭ ᱫᱟᱢ ᱥᱮ ᱵᱟᱝ? ᱞᱟᱹᱭ ᱢᱮᱥᱮ᱾ ᱦᱮᱸ᱾ ᱪᱮᱫ ᱮᱢ ᱡᱚᱢᱟ ᱥᱟᱨᱟᱫᱤᱱ ᱫᱚ? ᱠᱮᱠ ᱫᱚᱢᱮ᱾ ᱠᱮᱠ? ᱟᱨ ᱠᱮᱠ? ᱟᱨ ᱠᱩᱠᱩᱭ᱾ ᱟᱨ ᱠᱮᱠ ᱫᱚᱠᱚ ᱟᱹᱜᱩᱣᱟᱜ ᱢᱮᱭᱟ ᱛᱚ? ᱠᱮᱠ ᱚᱠᱚᱭ? ᱠᱮᱠ ᱵᱟᱠᱚ ᱟᱹᱜᱩ ᱠᱟᱜ ᱢᱮᱭᱟ? ᱟᱵᱚ ᱴᱷᱮᱱ ᱠᱮᱠ᱾ ᱠᱮᱠ ᱠᱚ ᱟᱹᱜᱩᱣᱟᱜ ᱢᱮᱭᱟ, ᱪᱚᱯ ᱠᱚ ᱟᱹᱜᱩᱣᱟᱜ ᱢᱮᱭᱟ᱾ ᱟᱵᱚ ᱴᱟᱝ ᱪᱚᱠᱞᱮᱴ᱾ ᱟᱨᱦᱚᱸ ᱯᱮᱴᱟᱝ ᱪᱚᱠᱞᱮᱴ ᱮᱢ ᱡᱚᱢᱟ? ᱟᱥᱚᱞᱮ ᱞᱟᱦᱟ ᱛᱮᱫᱚ ᱟᱛᱳ ᱨᱮ ᱵᱟᱝ ᱫᱚᱠᱟᱱ ᱛᱟᱦᱮᱸ ᱠᱟᱱᱟ, ᱱᱮᱛᱟᱨ ᱠᱚ ᱫᱚᱠᱟᱱ ᱠᱟᱜᱼᱟ ᱥᱮ, ᱢᱟᱱᱮ ᱥᱟᱨᱟᱫᱤᱱ ᱜᱮ ᱫᱚᱠᱟᱱᱮ ᱪᱟᱞᱟᱜᱼᱟ, ᱥᱟᱨᱟᱫᱤᱱ ᱜᱮ ᱫᱚᱠᱟᱱ᱾ ᱪᱚᱠᱞᱮᱴ ᱡᱚᱢᱟᱭ, ᱵᱤᱥᱠᱩᱴ, ᱠᱷᱟᱹᱞᱤ ᱢᱤᱫᱴᱟᱝ ᱦᱟᱛᱟᱣ ᱠᱟᱛᱮ ᱵᱟᱝ ᱦᱩᱭᱩᱜ ᱛᱟᱭᱟ᱾ ᱟᱹᱰᱤ ᱦᱩᱰᱤᱧ ᱠᱷᱚᱱ ᱫᱟᱨᱮᱭᱮᱱᱟ, ᱟᱹᱰᱤ ᱢᱟᱨᱟᱝ ᱫᱟᱨᱮ ᱠᱟᱱ ᱛᱟᱞᱮᱭᱟ᱾ ᱱᱚᱜᱼᱚᱭ ᱢᱤᱫᱴᱮᱱ ᱵᱟᱦᱟ ᱫᱟᱨᱮ ᱞᱮ ᱨᱚᱦᱚᱭ ᱠᱟᱜᱼᱟ᱾ ᱦᱩᱰᱤᱧ ᱵᱟᱵᱟ ᱥᱚᱢᱟᱱ ᱜᱮ ᱫᱟᱨᱮ ᱜᱚᱫ ᱟᱠᱟᱱᱟ ᱥᱮ ᱥᱳᱱᱟ? ᱟᱢ ᱥᱚᱢᱟᱱ ᱟᱠᱟᱱᱟ? ᱦᱮᱸ, ᱦᱚᱸᱜᱼᱚᱭ ᱯᱮ ᱧᱮᱞ ᱫᱟ ᱛᱚ, ᱛᱤᱱᱟᱹᱜ ᱪᱮᱦᱨᱟ᱾ ᱵᱟᱹᱵᱩ, ᱤᱧ ᱫᱚᱠᱟᱱ ᱵᱟᱝ ᱤᱫᱤ ᱢᱤᱧ ᱥᱳᱱᱟ᱾ ᱟᱢᱤ ᱢᱟ ᱥᱟᱶ ᱪᱟᱞᱟᱜ ᱢᱮ᱾ ᱦᱟᱹᱱᱤ ᱫᱚᱠᱟᱱ ᱤᱫᱤᱭᱮᱢ ᱥᱮ᱾ ᱤᱧ ᱜᱟᱹᱭ ᱟᱹᱜᱩᱧ ᱪᱟᱞᱟᱜ ᱞᱟᱹᱜᱤᱫᱼᱟ᱾ ᱱᱤᱛᱚᱜ 5ᱴᱟ ᱵᱟᱡᱟᱣ ᱦᱤᱡᱩᱜ ᱠᱟᱱᱟ, ᱚᱱᱟ ᱠᱷᱟᱹᱛᱤᱨ ᱤᱧ ᱫᱚ ᱜᱟᱹᱭ ᱠᱚ ᱤᱫᱤ ᱦᱚᱴᱚ ᱦᱩᱭ ᱠᱟᱱᱟ ᱥᱮ ᱰᱟᱹᱦᱤ ᱥᱮ, ᱩᱱᱠᱩ ᱟᱹᱜᱩᱧ ᱪᱟᱞᱟᱜ ᱞᱟᱹᱜᱤᱫᱼᱟ᱾ ᱫᱚᱠᱟᱱ ᱪᱟᱞᱟᱜ ᱢᱮ, ᱤᱧ ᱫᱚ ᱜᱟᱹᱭ ᱟᱹᱜᱩᱧ ᱪᱟᱞᱟᱜ ᱠᱟᱱᱟ᱾ ᱴᱷᱤᱠ ᱜᱮᱭᱟ, ᱫᱚᱥᱟᱨ ᱵᱞᱚᱜ ᱧᱮᱞ ᱛᱟᱵᱚᱱ ᱯᱮ ᱦᱟᱸᱜ᱾ ᱛᱮᱦᱮᱧᱟᱜ ᱵᱞᱚᱜ ᱫᱚ ᱦᱟᱸᱜ ᱱᱚᱰᱮ ᱫᱷᱟᱹᱵᱤᱡ ᱜᱮ, ᱦᱮᱸ ᱥᱮ᱾